ᱡᱚᱛᱚ ᱦᱚᱲ 15-15 ᱠᱚ ᱦᱟᱞᱟᱝ᱾ ᱟᱞᱮ ᱫᱚ ᱛᱟᱦᱮᱸᱫ ᱢᱤᱫ ᱫᱷᱟᱣ ᱤᱭᱟᱹ ᱢᱤᱫ ᱴᱷᱮᱱ ᱞᱮᱱᱟ᱾ ᱢᱤᱫ ᱴᱷᱮᱱ ᱞᱮᱱᱟ᱾ ᱡᱚᱛᱚ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱛᱮᱦᱮᱧ ᱫᱚ ᱦᱩᱭᱩᱜ ᱠᱟᱱᱟ ᱥᱮᱯᱴᱮᱢᱵᱚᱨ 29 ᱛᱟᱹᱨᱤᱠᱷ ᱠᱟᱱᱟ ᱱᱟᱦᱟᱜ, ᱟᱨ ᱟᱞᱮ ᱦᱮᱡ ᱠᱟᱛᱮ ᱵᱟᱨᱥᱤᱧ ᱦᱩᱭᱮᱱ ᱜᱮᱭᱟ ᱱᱚᱰᱮ ᱚᱲᱟᱜ ᱦᱮᱡ ᱠᱟᱛᱮ᱾ ᱵᱮᱥ ᱵᱩᱡᱷᱟᱹᱜ ᱠᱟᱱᱟ, ᱯᱩᱨᱟᱹ ᱱᱮᱪᱟᱨᱟᱞ ᱠᱟᱱᱟ ᱯᱮ᱾ ᱛᱤᱱᱟᱹᱝ ᱱᱟᱯᱟᱭ ᱱᱚᱛᱮ ᱨᱮ ᱯᱩᱨᱟᱹ ᱜᱨᱤᱱ ᱜᱨᱤᱱ, ᱜᱚᱴᱟ ᱜᱮ ᱜᱨᱤᱱ ᱜᱮ ᱧᱮᱞᱚᱜ ᱠᱟᱱᱟ, ᱛᱤᱱᱟᱹᱜ ᱱᱟᱯᱟᱭ᱾ ᱦᱩᱲᱩ ᱠᱚ ᱜᱚᱴᱟ ᱢᱟᱱᱮ ᱵᱟᱹᱫᱽ ᱠᱚ ᱯᱩᱨᱟᱹ ᱜᱨᱤᱱ ᱜᱨᱤᱱ ᱜᱮ ᱧᱮᱞᱚᱜ ᱠᱟᱱᱟ᱾ ᱯᱮᱭᱟ ᱛᱮᱦᱮᱧ ᱚᱠᱟ ᱥᱮᱫ ᱱᱟᱦᱟᱜ ᱞᱮ ᱪᱟᱞᱟᱜ ᱠᱟᱱᱟ᱾ ᱛᱚ ᱫᱩᱨᱜᱟ ᱯᱩᱡᱟ ᱧᱮᱞ ᱠᱚ ᱯᱟᱪᱮᱫ ᱞᱮ ᱪᱟᱞᱟᱜ ᱮᱢᱟᱱᱚᱜ ᱠᱟᱱᱟ᱾ ᱥᱚ ᱫᱮᱠᱷᱟᱣ ᱟᱯᱮ ᱤᱧᱟᱹᱜ ᱢᱟᱲᱟᱝ ᱥᱮᱫ ᱛᱟᱵᱚᱱ ᱵᱞᱚᱜ ᱵᱷᱤᱰᱤᱭᱳ ᱛᱟᱵᱚᱱ ᱠᱚᱱᱴᱤᱱᱤᱭᱩ ᱧᱮᱞ ᱛᱮᱱᱟᱜ ᱛᱟᱵᱚᱱ᱾ ᱛᱚ ᱵᱮᱵᱤ ᱱᱚᱛᱮ ᱨᱮ ᱮᱱᱮᱡ ᱡᱚᱝ ᱠᱟᱱᱟᱭ᱾ ବେବି, କ'ଣ କରୁଛ? ପାନି ବୋଟଲ ହଟ୍। ହଟ୍ ଲାଗୁଛି? ପାଣି ବୋଟଲ ମାନେ ଖୋଲି ଦଉଛି। ପିଇ। ଏପଟେ, ଏପଟେ ପିଇ, ଏପଟେ ଆସ। ଏପଟେ ଛାଇ ଅଛି। ᱱᱚᱣᱟ ᱧᱮᱞ ᱫᱟᱲᱮᱭᱟᱜ ᱠᱟᱱᱟ ᱯᱮ ᱵᱚᱞ᱾ ᱮᱠᱪᱩᱭᱮᱞᱤ ᱯᱷᱩᱴᱵᱚᱞ ᱦᱟᱡᱵᱮᱱᱰ ᱟᱹᱜᱩ ᱠᱟᱛᱮ ᱦᱮᱡ ᱟᱠᱟᱱᱟᱭ, ᱦᱚᱞᱟ ᱠᱤᱨᱤᱧ ᱠᱮᱜᱼᱟᱭ᱾ ᱢᱟᱱᱮ ᱫᱚᱠᱟᱱ ᱪᱟᱞᱟᱣ ᱞᱮᱱᱟᱭ ᱴᱩᱭᱠᱤᱞ ᱥᱟᱞᱟᱜ ᱟᱨ ᱠᱤᱨᱤᱧ ᱟᱹᱜᱩ ᱠᱮᱜᱼᱟ ᱠᱤᱱ, ᱵᱮᱰᱢᱤᱱᱴᱚᱱ ᱠᱤᱱ ᱠᱤᱨᱤᱧ ᱟᱹᱜᱩ ᱠᱮᱜᱼᱟ ᱟᱨ ᱱᱚᱣᱟ ᱵᱚᱞ᱾ ᱟᱨ ᱱᱚᱣᱟ ᱫᱚ ᱮᱱᱮᱡ ᱞᱟᱹᱜᱤᱫ ᱱᱟᱦᱟᱜ ᱱᱚᱣᱟ ᱪᱷᱟᱛᱟ ᱪᱮᱛᱟᱱ, ᱱᱚᱰᱮ ᱪᱷᱟᱛᱟ ᱪᱮᱛᱟᱱ ᱫᱚ ᱯᱩᱨᱟᱹ ᱯᱷᱨᱤ ᱜᱮᱭᱟ ᱥᱮ, ᱮᱱᱠᱷᱟᱱ ᱫᱚ ᱮᱱᱮᱡ ᱞᱟᱹᱜᱤᱫ ᱮᱠᱥᱟᱨᱥᱟᱭᱤᱡᱽ ᱦᱚᱸ ᱮᱠᱥᱟᱨᱥᱟᱭᱤᱡᱽ ᱟᱨ ᱮᱱᱮᱡ ᱦᱚᱸ ᱮᱱᱮᱡ ᱠᱟᱱᱟ᱾ ᱵᱮᱵᱤ, ᱟᱢᱟᱜ ᱵᱮᱰᱢᱤᱱᱴᱚᱱ ᱫᱚ ᱚᱠᱟᱭᱮᱱᱟ ᱛᱟᱢ? ᱛᱚ ᱟᱞᱮᱭᱟᱜ ᱪᱷᱟᱛᱚ ᱮᱨᱤᱭᱟᱧ ᱫᱮᱠᱷᱟᱣ ᱟᱯᱮ ᱠᱟᱱᱟ, ᱦᱤᱡᱩᱜ ᱱᱚᱛᱮ, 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 ᱱᱚᱜᱼᱚᱭ ᱱᱚᱝᱠᱟ ᱛᱟᱞᱮ ᱪᱷᱟᱛᱚ᱾ ᱡᱩᱫᱤ ᱟᱨᱦᱚᱸ ᱡᱟᱦᱟᱸ ᱛᱤᱥ ᱚᱲᱟᱜ ᱠᱚᱞᱮ ᱵᱮᱱᱟᱣ ᱠᱷᱟᱱ ᱪᱮᱛᱟᱱ ᱨᱮ ᱱᱚᱜᱼᱚᱭ ᱛᱚᱨᱟ ᱤᱭᱟᱹ ᱫᱚ ᱨᱟᱠᱟᱵ ᱠᱟᱱᱟ, ᱯᱤᱞᱟᱨ, ᱱᱚᱜᱼᱚᱭ ᱠᱚᱱ ᱠᱚᱱ ᱯᱤᱞᱟᱨ᱾ ᱟᱨ ᱱᱚᱛᱮ ᱫᱚ ᱱᱚᱜᱼᱚ ᱱᱚᱝᱠᱟ ᱢᱮᱱᱟᱜᱼᱟ᱾ ᱛᱤᱱᱟᱹᱜ ᱱᱟᱯᱟᱭ ᱧᱮᱞᱚᱜ ᱠᱟᱱᱟ ᱱᱚᱛᱮ ᱡᱟᱭᱜᱟ᱾ ᱱᱚᱛᱮᱱᱟᱜ ᱵᱷᱤᱭᱩ ᱯᱮ ᱧᱮᱞ ᱫᱟᱲᱮᱭᱟᱜ ᱠᱟᱱᱟ ᱯᱟᱹᱪᱷᱞᱟᱹ ᱥᱮᱫᱟᱜ᱾ ᱱᱚᱝᱠᱟᱱᱟᱜ ᱵᱷᱤᱭᱩ ᱛᱤᱥ ᱦᱚᱸ ᱵᱟᱯᱮ ᱧᱮᱞ ᱧᱟᱢᱟ ᱴᱟᱣᱩᱱ ᱵᱷᱤᱛᱨᱤ ᱨᱮᱫᱚ᱾ ᱵᱟᱴ ᱟᱞᱮ ᱴᱟᱣᱩᱱ ᱨᱮ ᱢᱮᱱᱟᱜ ᱞᱮᱭᱟ ᱟᱨ ᱟᱹᱛᱩ ᱫᱤᱥᱚᱢ ᱨᱮᱱᱟᱜ ᱵᱷᱤᱭᱩ ᱦᱚᱸᱞᱮ ᱧᱮᱞ ᱧᱟᱢᱮᱜᱼᱟ᱾ ᱱᱚᱛᱮ ᱫᱚ ᱟᱹᱛᱩ ᱫᱤᱥᱚᱢ ᱢᱮᱱᱟᱜᱼᱟ ᱟᱨ ᱱᱚᱛᱮ ᱠᱷᱚᱱ ᱱᱚᱛᱮ ᱫᱚ ᱤᱭᱟᱹ ᱴᱟᱣᱩᱱ, ᱚᱱᱛᱮ ᱠᱚᱨᱮ ᱚᱲᱟᱜ ᱠᱚ ᱢᱮᱱᱟᱜᱼᱟ, ᱵᱮᱱᱟᱣᱮᱫᱼᱟ ᱠᱚ ᱱᱟᱣᱟ ᱱᱟᱣᱟ ᱜᱮ᱾ ᱟᱨ ᱛᱮᱦᱮᱧ ᱫᱚ ᱫᱟᱜ ᱦᱚᱸ ᱵᱟᱭ ᱫᱟᱜᱮᱜᱼᱟ᱾ ᱛᱮᱦᱮᱧ ᱫᱚ ᱠᱟᱹᱴᱤᱡ ᱨᱤᱢᱤᱞ ᱠᱚᱦᱚᱸ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱪᱮᱦᱨᱟ ᱯᱷᱩᱨᱪᱟᱹ ᱟᱠᱟᱫ, ᱵᱞᱩ ᱜᱮ ᱥᱠᱟᱭ ᱧᱮᱞᱚᱜ ᱠᱟᱱᱟ, ᱵᱞᱩ ᱥᱠᱟᱭ ᱥᱮᱨᱢᱟ, ᱟᱹᱰᱤ ᱱᱟᱯᱟᱭ᱾ ᱱᱚᱰᱮ ᱟᱹᱛᱩ ᱫᱤᱥᱚᱢ ᱢᱟᱱᱮ ᱦᱮᱡ ᱞᱮᱱᱠᱷᱟᱱ ᱫᱚ ᱟᱞᱟᱜᱽ ᱜᱮ ᱯᱷᱤᱞ ᱦᱤᱡᱩᱜᱼᱟ, ᱢᱟᱱᱮ ᱟᱹᱰᱤ ᱱᱟᱯᱟᱭ᱾ ᱟᱨᱦᱚᱸ ᱡᱩᱫᱤ ᱟᱹᱛᱩ ᱠᱚ ᱡᱩᱫᱤ ᱪᱟᱞᱟᱣ ᱦᱩᱭᱩᱜᱼᱟ, ᱮᱱᱠᱷᱟᱱ ᱫᱚ ᱢᱟᱱᱮ ᱫᱤᱥᱚᱢ ᱠᱚ ᱱᱟᱦᱟᱜ, ᱢᱟᱱᱮ ᱟᱨ ᱡᱟᱱᱟᱢ ᱚᱲᱟᱜ ᱟᱨ ᱡᱟᱶᱟᱭ ᱚᱲᱟᱜ ᱠᱚ ᱪᱟᱞᱟᱣ ᱞᱮᱱᱠᱷᱟᱱ ᱟᱨᱦᱚᱸ ᱡᱟᱹᱥᱛᱤ ᱵᱮᱥ ᱵᱩᱡᱷᱟᱹᱜᱼᱟ᱾ ᱛᱚ ᱤᱧ ᱫᱚ ᱚᱱᱠᱟᱱ ᱱᱮᱪᱟᱨᱟᱞ ᱤᱭᱟᱹ ᱜᱮ ᱡᱟᱹᱥᱛᱤᱧ ᱠᱩᱥᱤᱭᱟᱜᱼᱟ᱾ ᱟᱨ ᱱᱚᱰᱮ ᱦᱚᱸ ᱟᱯᱮ ᱧᱮᱞ ᱫᱟᱲᱮᱭᱟᱜ ᱠᱟᱱ ᱜᱮᱭᱟ ᱯᱮ, ᱱᱮᱪᱟᱨᱟᱞ ᱯᱩᱨᱟᱹ ᱢᱟᱱᱮ ᱢᱮᱱᱟᱜᱼᱟ᱾ ᱮ ᱵᱮᱵᱤ, ᱯᱟᱨᱟ ᱚᱠᱟᱨᱮ ᱜᱚᱡ ᱟᱠᱟᱱᱟᱭ? ᱮ ᱜᱮᱞᱟ᱾ ᱮᱠᱪᱩᱭᱮᱞᱤ ᱚᱸᱰᱮ ᱯᱟᱨᱟ ᱛᱤᱥ ᱨᱮᱪᱚ ᱜᱚᱡ ᱟᱠᱟᱱᱟ᱾ ᱥᱳ ᱩᱱᱤ ᱢᱮᱱᱮᱫᱼᱟ, "ᱢᱟᱢᱟ, ᱪᱚᱞᱚ ᱫᱮᱠᱷᱟᱣ ᱟᱢᱟᱹᱧ", ᱢᱮᱱᱮᱫᱼᱟ, "ᱯᱟᱨᱟ ᱜᱚᱡ ᱟᱠᱟᱱᱟᱭ", ᱚᱱᱠᱟᱭᱮᱫᱼᱟᱭ᱾ ᱱᱩᱠᱤᱱ ᱯᱷᱩᱴᱵᱚᱞ᱾ ᱳᱦ, ᱟᱨ ᱩᱱᱤ ᱫᱚ ᱫᱟᱹᱲ ᱜᱮ, ᱩᱱᱤ ᱫᱚ ᱠᱩᱫᱟᱹᱣ᱾ ᱳᱠᱮ, ᱳᱠᱮ, ᱫᱷᱚᱨᱚ ᱱᱮ, ᱫᱷᱚᱨᱚ, ᱫᱷᱚᱨᱚ, ᱨᱟᱹᱜᱤᱭᱮᱱᱟᱭ, ᱮᱢᱟᱭ ᱢᱮ᱾ ᱯᱟᱨᱟ ᱫᱮᱠᱷᱚ ᱯᱟᱯᱟ, ᱯᱟᱨᱟ᱾ ᱱᱤᱛᱚᱝ ᱟᱹᱞᱤᱧ ᱚᱰᱚᱠ ᱟᱠᱟᱱᱟ ᱱᱟᱦᱟᱜ ᱞᱤᱧ ᱨᱟᱭᱨᱚᱝᱯᱩᱨ ᱵᱟᱡᱟᱨ ᱥᱚᱯᱤᱝ ᱞᱟᱹᱜᱤᱫ ᱛᱮ᱾ ᱟᱭᱳ ᱡᱚᱠᱷᱟᱱ ᱫᱚ ᱥᱚᱯᱤᱝ ᱦᱩᱭ ᱟᱠᱟᱱᱟ, ᱮᱱ ᱨᱮᱦᱚᱸ ᱟᱨ ᱵᱟᱨᱭᱟ ᱯᱮᱭᱟ ᱜᱟᱱ ᱥᱚᱯᱤᱝ ᱢᱮᱱᱟᱜᱼᱟ ᱱᱟᱦᱟᱜ ᱵᱟᱵᱟ ᱛᱟᱹᱠᱤᱱ ᱡᱚᱠᱷᱟᱨ ᱠᱚ᱾ ᱱᱤᱛᱚᱜ ᱫᱚ ᱟᱹᱞᱤᱧ ᱥᱩᱢᱩᱝ ᱜᱮ ᱚᱰᱚᱠ ᱟᱠᱟᱱᱟᱞᱤᱧ᱾ ᱱᱚᱛᱮ ᱫᱚ ᱦᱟᱥᱵᱮᱱᱰ ᱛᱟᱹᱠᱤᱱ ᱟᱨ ᱟᱹᱞᱤᱧ ᱮᱠᱞᱟ ᱜᱮ᱾ ᱵᱤᱴᱤ ᱦᱤᱡᱩᱜ ᱥᱟᱱᱟᱭᱮ ᱠᱟᱱᱟ ᱛᱟᱦᱮᱸᱫ, ᱨᱟᱜ ᱜᱮᱭᱟᱭ᱾ ᱩᱱᱤ ᱦᱮᱡ ᱞᱮᱱᱠᱷᱟᱱ ᱫᱚ ᱢᱟᱱᱮ ᱵᱮᱥᱛᱮ ᱵᱟᱢ ᱥᱚᱯᱤᱝ ᱫᱟᱲᱮᱭᱟᱜᱼᱟ᱾ ᱛᱚ ᱚᱱᱟ ᱞᱟᱹᱜᱤᱫ ᱜᱮ ᱪᱟᱞᱟᱜ᱾ ᱱᱤᱛᱚᱝ ᱤᱧ ᱥᱮᱴᱮᱨᱮᱱᱟᱹᱧ ᱨᱟᱭᱨᱚᱝᱯᱩᱨ ᱨᱮᱱᱟᱝ ᱢᱤᱫᱴᱟᱝ ᱵᱞᱟᱣᱩᱡᱽ ᱫᱚᱠᱟᱱ ᱛᱮ, ᱟᱨ ᱱᱚᱰᱮ ᱜᱮ ᱱᱟᱦᱟᱜ ᱚᱠᱟ ᱞᱮᱠᱟᱱᱟᱜ ᱵᱞᱟᱣᱩᱡᱽ ᱠᱚ ᱤᱫᱤ ᱦᱩᱭᱩᱜ ᱠᱟᱱᱟ, ᱪᱚᱞᱚ ᱫᱮᱠᱷᱟᱣ ᱟᱯᱮᱭᱟᱹᱧ᱾ ᱥᱳ ᱱᱚᱜᱼᱚᱭ ᱫᱟᱨᱟ ᱟᱭᱳᱣᱟᱜ ᱢᱮᱪᱤᱝ ᱱᱟᱦᱟᱜ ᱱᱚᱣᱟ ᱥᱟᱹᱲᱤ ᱥᱟᱞᱟᱜ, ᱥᱳ ᱱᱚᱣᱟ ᱯᱟᱨᱯᱚᱞ ᱠᱟᱞᱟᱨ ᱤᱫᱤ ᱦᱩᱭᱩᱜ ᱠᱟᱱᱟ᱾ ᱟᱨ ᱱᱚᱣᱟ ᱯᱟᱥᱴᱟ ᱨᱮᱫᱚ ᱱᱟᱦᱟᱜ ᱱᱤᱛᱚᱜ ᱡᱚᱛᱟ ᱫᱚᱠᱟᱱ ᱦᱮᱡ ᱦᱩᱭ ᱟᱠᱟᱱᱟ᱾ ᱱᱚᱣᱟ ᱡᱚᱛᱟ ᱫᱚᱠᱟᱱ ᱨᱮ ᱯᱷᱟᱥᱴ ᱤᱫᱤᱭᱟᱞᱤᱧ ᱠᱤᱨᱤᱧ ᱠᱟᱛᱮᱫ, ᱛᱟᱨᱯᱚᱨᱮ ᱤᱱᱟᱹ ᱛᱟᱭᱚᱢ ᱛᱮ ᱱᱟᱦᱟᱜ ᱪᱟᱞᱟᱜ ᱟᱹᱞᱤᱧ᱾ ᱟᱹᱞᱤᱧᱟᱜ ᱯᱟᱹᱪᱷᱞᱟᱹ ᱨᱮᱜᱮ ᱢᱤᱫᱴᱟᱝ ᱟᱨᱦᱚᱸ ᱫᱚᱠᱟᱱ ᱢᱮᱱᱟᱜᱼᱟ, ᱥᱟᱹᱲᱤ ᱠᱚ ᱰᱨᱮᱥ ᱠᱚ ᱫᱚᱠᱟᱱ᱾ ᱥᱳ ᱚᱸᱰᱮ ᱠᱷᱚᱱ ᱜᱮ ᱱᱟᱦᱟᱜ ᱟᱨ ᱫᱚᱦᱲᱟ ᱫᱚ ᱨᱩᱣᱟᱹᱲ ᱡᱚᱠᱷᱚᱱ ᱫᱚ ᱵᱚᱞᱚ ᱛᱟᱨᱟᱜ ᱟᱹᱞᱤᱧ ᱟᱨ ᱤᱫᱤᱭᱟᱞᱤᱧ᱾ ᱥᱳ ᱦᱟᱥᱵᱮᱱᱰ ᱱᱚᱛᱮ ᱠᱷᱚᱱᱟᱜ ᱦᱤᱡᱩᱜ ᱠᱟᱱᱟ, ᱫᱮᱞᱟ ᱵᱚᱱ ᱵᱷᱤᱛᱨᱤ ᱥᱮᱫ ᱪᱮᱫ ᱪᱮᱫ ᱠᱚ ᱢᱮᱱᱟᱜᱼᱟ ᱫᱮᱠᱷᱟᱣ ᱟᱯᱮᱭᱟᱞᱤᱧ᱾ ᱛᱚ ᱱᱚᱛᱮ ᱫᱚ ᱱᱟᱦᱟᱜ ᱱᱤᱛᱚᱝ ᱡᱚᱛᱟ ᱵᱟᱪᱷᱟᱣ ᱦᱩᱭᱩᱜ ᱠᱟᱱᱟ᱾ ᱮᱠᱪᱩᱭᱮᱞᱤ ᱤᱧ ᱵᱟᱵᱟ ᱱᱟᱦᱟᱜ, ᱡᱟᱱᱟᱢ ᱵᱟᱵᱟ ᱡᱚᱠᱷᱟᱨ ᱡᱚᱛᱟ ᱤᱫᱤ ᱦᱩᱭᱩᱜ ᱠᱟᱱᱟ᱾ ᱥᱳ ᱦᱟᱥᱵᱮᱱᱰ ᱛᱤᱠᱤᱱᱟᱜ ᱫᱚ ᱢᱤᱫᱴᱟᱝ ᱥᱟᱭᱤᱡᱽ ᱜᱮᱭᱟ, ᱛᱚ ᱩᱱᱤᱭᱟᱜ ᱥᱟᱭᱤᱡᱽ ᱛᱮ ᱱᱟᱦᱟᱜ ᱧᱮᱞ ᱠᱟᱛᱮᱫ ᱱᱤᱛᱚᱝ ᱵᱟᱪᱷᱟᱣ ᱦᱩᱭᱩᱜ ᱠᱟᱱᱟ᱾ ᱛᱚ ᱦᱟᱥᱵᱮᱱᱰ ᱜᱮ ᱱᱟᱦᱟᱜ ᱚᱱᱟ ᱫᱚᱭ ᱵᱟᱪᱷᱟᱣᱮᱫᱼᱟ᱾ ᱱᱤᱛᱚᱜ ᱥᱮᱴᱮᱨ ᱮᱱᱟᱞᱤᱧ ᱱᱚᱜᱼᱚᱭ ᱛᱟᱨᱟ ᱥᱩᱥᱚᱢᱟ ᱫᱚᱠᱟᱱ ᱨᱮ᱾ ᱟᱨ ᱱᱚᱰᱮ ᱫᱚ ᱟᱹᱰᱤ ᱵᱮᱥ ᱵᱮᱥ ᱰᱨᱮᱥ ᱠᱚ ᱧᱟᱢᱚᱜ ᱜᱮᱭᱟ᱾ ᱱᱚᱣᱟ ᱨᱟᱭᱨᱚᱝᱯᱩᱨ ᱨᱮᱱᱟᱝ ᱯᱮᱴᱨᱳᱞ ᱯᱟᱢᱯ ᱥᱩᱨ ᱨᱮ ᱢᱮᱱᱟᱜᱼᱟ ᱱᱚᱣᱟ ᱫᱚᱠᱟᱱ ᱫᱚ᱾ ᱟᱨ ᱱᱚᱣᱟ ᱵᱷᱤᱛᱨᱤ ᱨᱮ ᱟᱞᱮ ᱫᱚ ᱱᱚᱰᱮ ᱠᱷᱚᱱ ᱜᱮ ᱡᱟᱹᱥᱛᱤ ᱞᱮ ᱤᱫᱤᱭᱟ᱾ ᱛᱚ ᱫᱮᱞᱟ ᱵᱚᱱ ᱧᱮᱞ ᱞᱮᱜᱮ ᱚᱠᱟ ᱞᱮᱠᱟᱱᱟᱜ ᱰᱨᱮᱥ ᱠᱚ, ᱥᱟᱨᱴ ᱠᱚ ᱤᱫᱤ ᱦᱩᱭᱩᱜ ᱠᱟᱱᱟ᱾ ᱥᱳ ᱱᱚᱰᱮ ᱱᱟᱦᱟᱜ ᱥᱟᱨᱴ ᱚᱰᱚᱠ ᱟᱠᱟᱜᱼᱟ ᱠᱚ ᱟᱨ ᱱᱚᱣᱟ ᱫᱚ ᱱᱟᱦᱟᱜ ᱟᱹᱞᱤᱧ ᱵᱟᱵᱟ ᱡᱚᱠᱷᱟᱨ ᱞᱤᱧ ᱵᱟᱪᱷᱟᱣᱮᱫᱼᱟ᱾ ᱛᱚ ᱱᱤᱛᱚᱜ ᱚᱠᱟ ᱱᱟᱦᱟᱜ ᱪᱩᱡᱽ ᱦᱩᱭᱩᱜ ᱠᱟᱱᱟ, ᱪᱚᱞᱚ ᱞᱟᱥᱴ ᱫᱷᱟᱹᱵᱤᱡ ᱛᱟᱵᱚᱱ ᱧᱮᱞ ᱯᱮ᱾ ᱛᱟᱨᱯᱚᱨᱮ ᱥᱟᱨᱴ ᱠᱚ ᱵᱟᱪᱷᱟᱣ ᱵᱟᱲᱟ ᱦᱩᱭ ᱠᱮᱜᱼᱟ ᱞᱮ ᱵᱟᱵᱟ ᱡᱚᱠᱷᱟ᱾ ᱛᱟᱨᱯᱚᱨᱮ ᱱᱤᱛᱚᱜ ᱦᱮᱡ ᱟᱠᱟᱱᱟᱞᱤᱧ ᱠᱩᱨᱛᱟ ᱥᱮᱫ᱾ ᱛᱚ ᱠᱩᱨᱛᱟ ᱱᱟᱦᱟᱜ ᱱᱚᱰᱮ ᱫᱚ ᱵᱟᱵᱟ ᱡᱚᱠᱷᱟ ᱱᱤᱭᱟᱹ ᱡᱚᱠᱷᱟ ᱫᱚ ᱠᱩᱨᱛᱟ ᱞᱤᱧ ᱤᱫᱤᱭᱮᱜᱼᱟ᱾ ᱦᱟᱥᱵᱮᱱᱰ ᱛᱟᱹᱠᱤᱱ ᱠᱤᱱ ᱢᱮᱱᱮᱜᱼᱟ, ᱥᱟᱨᱴ ᱢᱟ ᱫᱤᱱ ᱜᱮᱞᱟᱝ ᱤᱫᱤᱭᱮᱜᱼᱟ, ᱥᱳ ᱠᱩᱨᱛᱟ ᱛᱮᱦᱮᱧ ᱫᱚᱞᱟᱝ ᱤᱫᱤᱭᱟ᱾ ᱥᱳ ᱩᱱᱤ ᱜᱮ ᱱᱟᱦᱟᱜ ᱵᱟᱪᱷᱟᱣᱮᱜᱼᱟᱭ ᱦᱟᱥᱵᱮᱱᱰ ᱜᱮ ᱱᱚᱰᱮ᱾ ᱛᱚ ᱱᱚᱜᱼᱚᱭ ᱱᱟ ᱵᱞᱩ ᱠᱟᱞᱟᱨᱟᱜ ᱵᱮᱥ ᱛᱟᱦᱮᱸ ᱫᱚ ᱧᱮᱞᱚᱜ ᱠᱟᱱᱟ, ᱟᱨ ᱚᱠᱟ ᱦᱚᱸ ᱩᱱᱟᱹᱜ ᱵᱮᱥ ᱵᱟᱝ ᱧᱮᱞᱚᱜ ᱠᱟᱱᱟ ᱛᱟᱦᱮᱸ ᱫᱚ᱾ ᱛᱚ ᱵᱟᱪᱷᱟᱣ ᱠᱮᱜᱼᱟ ᱞᱤᱧ ᱱᱚᱜᱼᱚᱭ ᱠᱩᱨᱛᱟ᱾ ᱟᱨ ᱡᱚᱛᱚ ᱜᱮ ᱱᱚᱣᱟ ᱵᱟᱯᱞᱟ ᱡᱚᱠᱷᱚᱱᱟᱜ ᱞᱮᱠᱟᱱᱟᱜ ᱠᱩᱨᱛᱟ ᱜᱮ ᱚᱰᱚᱠ ᱮᱜᱼᱟ, ᱥᱳ ᱚᱱᱟ ᱠᱟᱹᱴᱤᱡ ᱯᱞᱮᱱ ᱫᱷᱟᱨᱟ ᱛᱟᱦᱮᱸ ᱠᱟᱱᱟ, ᱛᱚ ᱚᱱᱟ ᱜᱮᱞᱤᱧ ᱤᱫᱤ ᱠᱮᱜᱼᱟ᱾ ᱱᱤᱛᱚᱝ ᱥᱟᱹᱲᱤ ᱠᱚ ᱠᱤᱨᱤᱧ ᱵᱟᱲᱟ ᱦᱩᱭ ᱠᱮᱜᱼᱟ ᱞᱤᱧ, ᱟᱨ ᱵᱟᱵᱟ ᱛᱟᱹᱠᱤᱱ ᱡᱚᱠᱷᱚᱱ ᱰᱨᱮᱥ ᱠᱚ, ᱠᱩᱨᱛᱟ ᱠᱚ, ᱟᱨ ᱱᱤᱛᱚᱜ ᱫᱚ ᱪᱟᱞᱟᱜ ᱠᱟᱱᱟ ᱱᱟᱦᱟᱜ ᱞᱤᱧ ᱟᱞᱮ ᱚᱲᱟᱜ ᱛᱮ᱾ ᱮᱠᱪᱩᱭᱮᱞᱤ ᱚᱸᱰᱮ ᱠᱟᱹᱴᱤᱡ ᱠᱟᱹᱢᱤ ᱢᱮᱱᱟᱜᱼᱟ, ᱟᱨ ᱱᱤᱛᱚᱝ ᱦᱟᱥᱵᱮᱱᱰ ᱛᱟᱹᱠᱤᱱ ᱪᱟᱞᱟᱣ ᱠᱟᱱᱟ ᱱᱟᱦᱟᱜ ᱠᱤᱱ ᱵᱟᱱᱟᱱᱟ ᱟᱨ ᱟᱯᱮᱞ ᱟᱹᱜᱩ, ᱟᱨ ᱚᱰᱚᱠᱚᱜᱼᱟ ᱱᱟᱦᱟᱜ ᱤᱧ ᱱᱚᱰᱮ ᱠᱷᱚᱱᱟᱜ, ᱨᱟᱭᱨᱚᱝᱯᱩᱨ ᱴᱟᱣᱩᱱ ᱠᱷᱚᱱᱟᱜ ᱟᱞᱮ ᱚᱲᱟᱜ ᱛᱮ ᱱᱟᱦᱟᱜ ᱰᱟᱭᱨᱮᱠᱴ᱾ ᱟᱨ ᱱᱤᱛᱚᱜ ᱠᱟᱹᱴᱤᱡ ᱠᱟᱹᱴᱤᱡ ᱧᱮᱞ ᱫᱟᱲᱮᱭᱟᱜ ᱠᱟᱱᱟ ᱯᱮ, ᱯᱩᱨᱟᱹ ᱢᱟᱱᱮ ᱫᱟᱜ, ᱢᱟᱱᱮ ᱪᱮᱫ ᱨᱤᱢᱤᱞ ᱟᱠᱟᱫᱼᱟᱭ ᱥᱚᱠᱛᱚ᱾ ᱱᱚᱛᱮ ᱠᱷᱚᱱᱟᱜ, ᱱᱚᱛᱮ ᱫᱚ ᱥᱚᱠᱛᱚ ᱨᱤᱢᱤᱞ ᱟᱠᱟᱫᱼᱟᱭ, ᱱᱚᱛᱮ ᱫᱚ ᱯᱷᱩᱨᱪᱟᱹ ᱜᱮᱭᱟ᱾ ᱛᱚ ᱫᱟᱜ ᱦᱚᱸ ᱱᱟᱜ ᱱᱤᱛᱚᱜ ᱫᱚ ᱦᱤᱡᱩᱜ ᱴᱟᱭᱤᱢ ᱦᱚᱸ, ᱢᱟᱱᱮ ᱱᱮᱛᱟᱨ ᱫᱤᱱ ᱢᱟ ᱫᱟᱜ ᱦᱚᱸ ᱢᱟᱱᱮ 2ᱴᱟ 3ᱴᱟ ᱯᱚᱨᱮ ᱜᱮ ᱫᱟᱜᱟᱭ ᱥᱚᱠᱛᱚ᱾ ᱥᱳ ᱫᱟᱜ ᱦᱚᱸ ᱦᱮᱡ ᱫᱟᱲᱮᱭᱟᱜᱼᱟ ᱱᱟᱦᱟᱜ᱾ ᱱᱚᱰᱮ ᱠᱷᱚᱱᱟᱜ ᱠᱤᱨᱤᱧᱮᱜᱼᱟ ᱠᱤᱱ, ᱪᱟᱞᱟᱣ ᱠᱟᱱᱟ ᱠᱤᱱ ᱱᱚᱰᱮ᱾ ᱱᱤᱛᱚᱜ ᱥᱮᱴᱮᱨ ᱟᱠᱟᱱᱟᱞᱤᱧ ᱟᱞᱮ ᱚᱲᱟᱜ ᱛᱮ, ᱟᱨ ᱱᱤᱛᱚᱜ ᱫᱚ ᱫᱩᱲᱩᱵ ᱵᱟᱲᱟ ᱦᱩᱭᱱᱟ ᱱᱟᱦᱟᱜ ᱚᱲᱟᱜ ᱨᱮ, ᱟᱨ ᱱᱤᱛᱚᱜ ᱨᱩᱣᱟᱹᱲ ᱠᱟᱱᱟ ᱱᱟᱦᱟᱜ ᱞᱤᱧ᱾ ᱛᱚ ᱟᱹᱞᱤᱧ, ᱤᱧ ᱠᱷᱚᱱ ᱦᱩᱰᱤᱧ ᱵᱟᱹᱵᱩ ᱪᱟᱞᱟᱜ ᱠᱟᱱᱟ ᱱᱟᱦᱟᱜ ᱮ, ᱢᱟᱱᱮ ᱤᱧ ᱵᱚᱭᱦᱟ ᱵᱟᱹᱵᱩ ᱪᱟᱞᱟᱜ ᱟᱭ ᱢᱮᱱᱮᱜᱼᱟ᱾ ᱛᱚ ᱩᱱᱤ ᱜᱮ ᱱᱟᱦᱟᱜ ᱨᱮᱰᱤᱜ ᱠᱟᱱᱟᱭ᱾ ᱟᱹᱞᱤᱧ ᱞᱤᱧ ᱚᱰᱚᱠᱚᱜ ᱠᱟᱱᱟ ᱛᱟᱦᱮᱸᱫ, ᱛᱟᱭᱚᱢ ᱫᱚ ᱢᱮᱱᱮᱜᱼᱟᱭ ᱤᱧ ᱦᱚᱸᱧ ᱪᱟᱞᱟᱜᱼᱟ᱾ ᱛᱚ ᱩᱱᱤ ᱦᱚᱸᱞᱤᱧ ᱤᱫᱤ ᱛᱟᱨᱟᱭᱮ ᱠᱟᱱᱟ᱾ ᱟᱨ ᱜᱟᱯᱟ ᱱᱟᱦᱟᱜ ᱟᱭᱳ ᱛᱟᱹᱠᱤᱱ ᱦᱚᱸ ᱱᱟᱦᱟᱜ ᱠᱤᱱ ᱪᱟᱞᱟᱜ ᱜᱮᱭᱟ ᱱᱟᱦᱟᱜ ᱟᱞᱮ ᱚᱲᱟᱜ ᱛᱮ᱾ ᱟᱨ ᱱᱚᱛᱮ ᱱᱤᱭᱟᱹ ᱵᱟᱨᱥᱤᱧ ᱪᱮᱫ ᱞᱮᱠᱟ ᱧᱮᱞᱚᱜ ᱠᱟᱱᱟ ᱚᱲᱟᱜ ᱫᱩᱣᱟᱹᱨ ᱠᱚ, ᱢᱟᱱᱮ ᱱᱚᱛᱮ ᱯᱩᱨᱟᱹ ᱫᱟᱜ ᱡᱟᱹᱯᱩᱫ ᱛᱮ᱾ ᱟᱨ ᱱᱚᱰᱮ ᱥᱩᱠᱨᱤ ᱛᱟᱞᱮ ᱢᱤᱫᱴᱟᱝ ᱠᱚ ᱛᱚᱞ ᱟᱠᱟᱫᱮᱭᱟ᱾ ᱱᱚᱛᱮ ᱨᱮ ᱜᱤᱫᱽᱨᱟᱹ ᱠᱚ ᱪᱮᱫ ᱞᱮᱠᱟ ᱠᱚ ᱠᱟᱞᱠᱟᱞᱟᱜ ᱠᱟᱱᱟ᱾ ᱟᱯᱮ ᱪᱮᱫ ᱯᱮ ᱪᱤᱠᱟᱹᱭᱮᱫᱼᱟ ᱱᱚᱰᱮ? ᱯᱩᱭᱥᱟᱹ ᱦᱟᱞᱟᱝ ᱠᱟᱛᱮ ᱞᱮ ᱫᱩᱲᱩᱵ ᱟᱠᱟᱱᱟ᱾ ᱯᱩᱭᱥᱟᱹ ᱯᱮ ᱦᱟᱞᱟᱝ ᱠᱮᱜᱼᱟ? ᱦᱳᱭ᱾ ᱚᱠᱟ ᱨᱮᱯᱮ ᱦᱟᱞᱟᱝ ᱠᱮᱜᱼᱟ? ᱦᱟᱸᱰᱮ ᱵᱤᱴᱩ ᱛᱟᱠᱚᱣᱟᱜ᱾ ᱚ ᱦᱚᱸ, ᱵᱷᱟᱸᱰᱟᱱ ᱤᱭᱟᱹ ᱱᱟᱹᱭ ᱠᱚ ᱪᱟᱞᱟᱜ ᱠᱟᱱ ᱫᱚ ᱛᱟᱦᱮᱸᱫ, ᱵᱟᱝ ᱪᱮ? ᱦᱳᱭ᱾ ᱟᱪᱪᱷᱟ, ᱞᱟᱹᱭ ᱢᱮᱥᱮ, ᱟᱢᱟᱜ ᱧᱩᱛᱩᱢ ᱪᱮᱫ? ᱚ ᱦᱚᱸ, ᱟᱢ ᱫᱚ ᱢᱟᱲᱟᱝ ᱨᱮᱢ ᱦᱮᱡ ᱟᱠᱟᱱᱟ, ᱦᱮᱸ ᱪᱮ? ᱟᱢᱟᱜ ᱤᱭᱟᱹ ᱛᱟᱢ, ᱯᱩᱭᱥᱟᱹ ᱛᱤᱱᱟᱹᱜ ᱮᱢ ᱦᱟᱞᱟᱝ ᱠᱮᱜᱼᱟ? 12 ᱴᱟᱠᱟ᱾ 12 ᱴᱟᱠᱟ? ᱦᱳᱭ᱾ ᱟᱢ ᱫᱚ? ᱤᱧᱟᱹᱜ ᱫᱚ 15 ᱴᱟᱠᱟ᱾ ᱟᱢ? 15 ᱴᱟᱠᱟ᱾ ᱟᱢ ᱫᱚ? 15 ᱴᱟᱠᱟ᱾ ᱟᱢ? 15᱾ ᱟᱪᱪᱷᱟ, ᱡᱚᱛᱚ ᱦᱚᱲ 15 15 ᱠᱚ ᱦᱟᱞᱟᱝ᱾ ᱟᱞᱮ ᱫᱚ ᱛᱟᱦᱮᱸᱫ ᱢᱤᱫ ᱫᱷᱟᱣ ᱢᱤᱫ ᱴᱷᱮᱱ ᱞᱮᱱᱟᱞᱮ᱾ ᱢᱤᱫ ᱴᱷᱮᱱ ᱞᱮᱱᱟ ᱯᱮ? 15 15 ᱞᱮ ᱦᱟᱹᱴᱤᱧ ᱠᱮᱫᱟ᱾ ᱚ, 15 15 ᱯᱮ ᱦᱟᱹᱴᱤᱧ ᱠᱮᱜᱼᱟ᱾ ᱢᱤᱫ ᱴᱷᱮᱱ ᱯᱮ ᱦᱟᱞᱟᱝ ᱠᱮᱜᱼᱟ ᱟᱨ 15 15 ᱯᱮ ᱦᱟᱹᱴᱤᱧ ᱠᱮᱜᱼᱟ᱾ ᱚ, ᱟᱢ ᱫᱚ ᱵᱟᱹᱭ? ᱟᱢ ᱫᱚ ᱛᱤᱱᱟᱹᱜ? ᱞᱟᱹᱭ ᱢᱮ᱾ ᱢᱟ᱾ ᱞᱟᱹᱭ ᱢᱮ, ᱛᱟᱦᱞᱮ 6 ᱴᱟᱠᱟ᱾ 6 ᱴᱟᱠᱟ ᱦᱟᱞᱟᱝ ᱠᱚ? ᱵᱟᱠᱚ ᱞᱮᱵᱮᱫ ᱞᱟᱫ ᱢᱮᱭᱟ? ᱚᱱᱛᱮ ᱨᱮᱠᱚ ᱚᱢᱟᱜ ᱜᱚᱫ ᱠᱮᱫᱮᱭᱟ ᱠᱚ᱾ ᱚᱢᱟᱜ ᱞᱮᱫᱮᱭᱟ ᱠᱚ? ᱤᱧ ᱫᱚ ᱫᱟᱜ ᱞᱮᱠᱚ ᱯᱟᱱ ᱜᱟᱹᱰᱤ ᱛᱮᱠᱚ ᱫᱩᱲᱩᱵ ᱦᱚᱪᱚ ᱜᱚᱫ ᱠᱤᱫᱤᱧᱟ᱾ ᱟᱢ 1 ᱴᱟᱠᱟ, 1 ᱴᱟᱠᱟ ᱠᱟᱛᱮ ᱡᱚᱛᱚ ᱦᱚᱲ ᱮᱢᱟᱭ ᱯᱮ ᱩᱱᱤ᱾ ᱵᱟᱯᱮ ᱮᱢᱟᱭᱟ? ᱵᱟᱪᱮ ᱵᱟᱹᱵᱩ, ᱟᱢ 1 ᱴᱟᱠᱟ, 1 ᱴᱟᱠᱟ ᱠᱚ ᱮᱢᱟᱢᱟ ᱢᱮᱛᱟ ᱠᱚ ᱢᱮ᱾ ᱵᱟᱝ᱾ ᱤᱧ ᱫᱚᱧ ᱦᱩᱰᱤᱧ ᱦᱩᱰᱤᱧ ᱜᱮᱫᱚ᱾ ᱵᱟᱝ᱾ ᱯᱩᱨᱟᱹ ᱱᱩᱭ ᱫᱚ ᱦᱟᱹᱲᱩ ᱞᱮᱠᱟ ᱫᱚᱱ ᱠᱟᱛᱮ ᱨᱮ ᱠᱮᱪ ᱟᱠᱟᱫ, ᱦᱮᱸ ᱪᱮ? ᱦᱮᱸ, ᱚᱠᱟ ᱱᱚᱝᱠᱟ ᱠᱚ ᱚᱛᱟ ᱫᱩᱲᱩᱵ ᱠᱟᱱ ᱢᱮᱭᱟ? ᱦᱮᱸ᱾ ᱨᱟᱭᱨᱚᱝᱯᱩᱨ ᱵᱟᱡᱟᱨ ᱠᱷᱚᱱᱟᱜ ᱥᱚᱯᱤᱝ ᱠᱟᱛᱮᱫ ᱟᱞᱮ ᱚᱲᱟᱜ ᱞᱤᱧ ᱪᱟᱞᱟᱣ ᱡᱚᱜ ᱞᱮᱱᱟ ᱛᱟᱦᱮᱸ ᱫᱚ ᱤᱧᱟᱹᱜ ᱡᱟᱱᱟᱢ ᱚᱲᱟᱜ ᱛᱮ᱾ ᱛᱟᱨᱯᱚᱨᱮ ᱚᱸᱰᱮ ᱠᱷᱚᱱᱟᱜ ᱨᱩᱣᱟᱹᱲ ᱦᱮᱡ ᱠᱟᱛᱮᱫ ᱥᱟᱸᱜᱮ ᱥᱟᱝ ᱫᱟᱠᱟ ᱠᱚ ᱡᱚᱢ ᱵᱟᱲᱟ ᱠᱟᱛᱮᱫ ᱟᱨᱦᱚᱸ ᱱᱩᱠᱩ ᱵᱤᱴᱤ ᱛᱟᱠᱚ ᱱᱟᱦᱟᱜ ᱱᱤᱛᱚᱜ ᱫᱚ ᱵᱚᱥ ᱥᱴᱮᱱᱰ ᱞᱤᱧ ᱟᱹᱜᱩ ᱟᱠᱟᱫ ᱠᱚᱣᱟ᱾ ᱱᱩᱠᱩ ᱫᱚ ᱱᱟᱦᱟᱜ ᱪᱟᱞᱟᱜ ᱞᱟᱹᱜᱤᱫ ᱠᱚ ᱱᱤᱛᱚᱜ ᱫᱚ ᱡᱟᱢᱥᱮᱫᱽᱯᱩᱨ ᱛᱮ᱾ ᱥᱳ ᱴᱟᱴᱟ ᱨᱮᱫᱚ ᱟᱹᱰᱤ ᱱᱟᱯᱟᱭ ᱜᱮ ᱦᱩᱭᱩᱜᱼᱟ ᱫᱚᱥᱚᱦᱚᱨᱟ, ᱡᱚᱛᱚ ᱦᱚᱲ ᱠᱚ ᱵᱟᱰᱟᱭᱟ᱾ ᱥᱳ ᱚᱸᱰᱮ ᱜᱮ ᱱᱟᱦᱟᱜ ᱱᱤᱭᱟᱹ ᱡᱚᱠᱷᱟ ᱫᱚ ᱱᱩᱠᱩ ᱠᱚ ᱪᱟᱞᱟᱜ ᱠᱟᱱᱟ ᱧᱮᱧᱮᱞ᱾ ᱛᱚ ᱡᱚᱛᱚ ᱦᱚᱲ ᱱᱚᱰᱮ ᱱᱤᱛᱚᱜ ᱤᱧ ᱫᱮᱡ ᱜᱚᱫ ᱠᱟᱠᱚ ᱠᱟᱱᱟ ᱵᱚᱥ ᱨᱮ᱾ ᱟᱨ ᱦᱚᱨᱚᱵᱚᱨᱚ ᱫᱟᱹᱲᱮᱜᱼᱟᱭ ᱛᱟᱦᱮᱸ ᱫᱚ ᱵᱟᱥ, ᱛᱟᱨᱯᱚᱨᱮ ᱦᱚᱨᱚᱵᱚᱨᱚ ᱥᱮᱴᱮᱨ ᱠᱮᱫ ᱠᱚᱣᱟᱞᱮ ᱟᱨ ᱱᱤᱛᱚᱜ ᱤᱧ ᱫᱮᱡ ᱜᱚᱫ ᱠᱟᱫ ᱠᱚᱣᱟ ᱱᱩᱠᱩ ᱦᱚᱸ᱾ ᱱᱚᱰᱮ ᱱᱩᱭ ᱟᱹᱜᱩ ᱠᱟᱜᱼᱟᱭ, ᱪᱮᱫ ᱮᱢ ᱟᱹᱜᱩ ᱠᱟᱜᱼᱟ? ᱪᱮᱫ ᱠᱟᱱᱟ ᱚᱱᱟ? ᱪᱷᱳᱞᱟ, ᱪᱟᱱᱟ ᱟᱨ ᱯᱮᱸᱭᱟᱡᱽ᱾ ᱪᱮᱫ ᱞᱮᱠᱟ ᱵᱩᱡᱷᱟᱹᱜ ᱠᱟᱱᱟ? ᱮᱠ ᱱᱚᱢᱵᱚᱨ᱾ ᱮᱠ ᱱᱚᱢᱵᱚᱨ᱾ ᱵᱟᱦ, ᱨᱟᱭᱨᱚᱝᱯᱩᱨ ᱵᱚᱥ ᱥᱴᱮᱱᱰ ᱨᱮᱱᱟᱜ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ᱾ ᱟᱨ ᱱᱤᱛᱚᱝ ᱵᱤᱴᱤ ᱛᱟᱠᱚ ᱞᱤᱧ ᱟᱲᱟᱜ ᱟᱠᱟᱫ ᱠᱚᱣᱟ ᱟᱨ ᱪᱟᱞᱟᱜ ᱟᱠᱚ ᱩᱱᱠᱩ ᱫᱚ ᱡᱚᱛᱚ ᱴᱟᱴᱟ ᱠᱚ ᱪᱟᱞᱟᱜ ᱠᱟᱱᱟ ᱱᱟᱦᱟᱜ, ᱟᱨ ᱴᱟᱴᱟ ᱨᱮ ᱫᱚᱥᱚᱨᱟ ᱧᱮᱞ ᱞᱟᱹᱜᱤᱫ ᱠᱚ ᱪᱟᱞᱟᱜ ᱠᱟᱱᱟ᱾ ᱥᱳ ᱩᱱᱠᱩ ᱫᱚ ᱥᱮᱴᱮᱨᱚᱜᱼᱟ ᱱᱟᱦᱟᱜ ᱠᱚ 2-3 ᱜᱷᱚᱱᱴᱟ ᱱᱟᱦᱟᱜ ᱞᱟᱜᱟᱜᱼᱟ ᱢᱤᱱᱤᱢᱟᱢ᱾ ᱱᱚᱰᱮ ᱠᱷᱚᱱᱟᱜ ᱨᱟᱭᱨᱚᱝᱯᱩᱨ ᱠᱷᱚᱱᱟᱜ ᱴᱟᱴᱟ ᱪᱟᱞᱟᱜ 2 ᱜᱷᱚᱱᱴᱟ ᱜᱟᱱ ᱞᱟᱜᱟᱜᱼᱟ᱾ ᱥᱳ ᱥᱮᱴᱮᱨᱚᱜᱼᱟ ᱱᱟᱦᱟᱜ ᱠᱚ ᱥᱚᱸᱜᱮ ᱠᱟᱛᱮᱫ ᱜᱮ᱾ ᱟᱨ ᱱᱚᱛᱮ ᱨᱮᱫᱚ ᱦᱚᱯᱚᱱ ᱵᱤᱴᱤ ᱢᱮᱱᱟᱭᱟ, ᱱᱩᱭ ᱫᱚ ᱡᱩᱥ ᱧᱩᱭᱮᱫᱼᱟᱭ ᱵᱮᱵᱤ᱾ ᱚᱲᱟᱜ ᱠᱟᱱᱟ ᱛᱟᱦᱮᱸ ᱫᱚ, ᱚᱲᱟᱜ ᱠᱷᱚᱱ ᱜᱮ ᱚᱱᱠᱟ ᱜᱮᱞᱮ ᱟᱹᱜᱩ ᱟᱠᱟᱫᱮᱭᱟ ᱡᱷᱟᱹᱯᱲᱤ᱾ ᱟᱨ ᱱᱚᱰᱮ ᱱᱤᱛᱚᱜ ᱞᱟᱹᱰᱩ ᱵᱮᱱᱟᱣ ᱦᱩᱭᱩᱜ ᱠᱟᱱᱟ, ᱢᱤᱴᱷᱟᱭ ᱞᱟᱹᱰᱩ᱾ ᱟᱭᱳ ᱛᱟᱹᱠᱤᱱ ᱠᱤᱱ ᱵᱮᱱᱟᱣᱮᱫᱼᱟ ᱱᱚᱛᱮ ᱨᱮ, ᱟᱨ ᱱᱚᱛᱮ ᱨᱮᱫᱚ ᱫᱟᱹᱞ ᱪᱚᱸᱫᱟ ᱟᱠᱟᱱᱟ, ᱦᱩᱭᱮᱱᱟ ᱱᱚᱣᱟ ᱦᱚᱸ᱾ ᱱᱚᱰᱮ ᱟᱫᱷᱟ ᱢᱮᱱᱟᱜᱼᱟ᱾ ᱟᱭᱳ ᱛᱤᱠᱤᱱ ᱠᱤᱱ ᱵᱮᱱᱟᱣ ᱠᱟᱜᱼᱟ ᱱᱚᱣᱟ ᱫᱚ, ᱱᱤᱡᱮ ᱜᱮ ᱵᱮᱱᱟᱣ ᱠᱟᱛᱮ ᱱᱤᱛᱚᱝ ᱞᱟᱹᱰᱩ ᱜᱩᱞᱟᱹᱭ ᱜᱩᱞᱟᱹᱭ ᱦᱩᱭᱩᱜ ᱠᱟᱱᱟ ᱱᱟᱦᱟᱜ᱾ ᱱᱤᱛᱚᱜ ᱫᱚ ᱚᱲᱟᱜ ᱥᱮᱫ ᱠᱚ ᱡᱚᱜ ᱵᱟᱲᱟ ᱦᱩᱭᱱᱟ ᱟᱨ ᱱᱤᱛᱚᱝ ᱵᱟᱦᱨᱮ ᱥᱮᱫ ᱱᱟᱦᱟᱜ ᱡᱚᱜ ᱦᱩᱭᱩᱜᱼᱟ᱾ ᱛᱚ ᱱᱚᱛᱮ ᱵᱮᱵᱤ ᱢᱟ ᱫᱟᱹᱲ ᱵᱟᱲᱟᱭᱮᱫᱼᱟᱭ ᱮᱱᱟᱝ ᱠᱷᱚᱱᱟᱜ ᱠᱷᱟᱹᱞᱤ ᱦᱟᱱᱛᱮ ᱱᱟᱛᱮ᱾ ᱠᱚᱱ ᱵᱚᱞ? ମୁଁ ଜାଣିନି। ସେଠି ଆଣ ନା, କିଛି ନାହିଁ, ଉପରେ ଅଛି। ମା, ଆ ତ ବାଏ ଶୋଇ। ଉପରେ ଅଛି ବଲଟା, ଉପରେ। ᱱᱚᱛᱮ ᱨᱮᱫᱚ ᱢᱮᱱᱟᱜᱼᱟ ᱛᱟᱞᱮ, ᱪᱮᱫ ᱠᱚ ᱢᱮᱱᱟ ᱚᱱᱟ ᱫᱚ, ᱯᱚᱨᱟᱭᱱᱤ᱾ ᱵᱟᱦᱟ ᱞᱮᱱᱟ ᱛᱟᱦᱮᱸ ᱫᱚ, ᱵᱟᱦᱟ ᱦᱚᱸ ᱤᱧ ᱫᱮᱠᱷᱟᱣ ᱟᱯᱮᱭᱟ, ᱩᱴᱷᱟᱹᱣ ᱠᱟᱜᱼᱟ ᱠᱚ, ᱨᱟᱠᱟᱵ ᱠᱟᱜᱼᱟ ᱠᱚ, ᱚᱱᱟ ᱫᱚ ᱡᱚ ᱟᱠᱟᱱᱟ᱾ ᱮ ᱰᱟᱠᱛᱚᱨ, ᱱᱚᱣᱟ ᱩᱱᱤ ᱛᱟᱞᱮ ᱜᱟᱹᱰᱤ ᱠᱚ ᱟᱹᱨᱩᱵᱮᱜᱼᱟ ᱛᱟᱞᱮ᱾ ᱛᱮᱦᱮᱧ ᱫᱚ ᱜᱟᱹᱰᱤ ᱠᱚᱞᱮ ᱟᱹᱨᱩᱵ ᱥᱟᱯᱷᱟᱭᱟ ᱠᱟᱹᱴᱤᱡ, ᱜᱟᱯᱟ ᱜᱟᱹᱰᱤ ᱠᱚ ᱱᱟᱦᱟᱜ ᱠᱟᱹᱴᱤᱡ ᱵᱚᱸᱜᱟ ᱵᱟᱲᱟ ᱡᱚᱜ ᱦᱩᱭᱩᱜᱼᱟ᱾ ᱟᱞᱮ ᱫᱚ ᱮᱠᱪᱩᱭᱮᱞᱤ ᱱᱚᱣᱟ ᱡᱟᱦᱟᱸ ᱵᱤᱥᱥᱚᱠᱚᱨᱢᱟ ᱯᱩᱡᱟ ᱫᱚ ᱵᱟᱞᱮ ᱯᱩᱡᱟᱹᱭᱟ, ᱩᱱ ᱡᱚᱠᱷᱚᱱ ᱫᱚ ᱜᱟᱹᱰᱤ ᱠᱚᱫᱚ ᱟᱞᱮ ᱫᱚ ᱫᱚᱥᱚᱦᱨᱟ ᱡᱚᱠᱷᱚᱱ ᱜᱮ ᱟᱞᱮ ᱱᱤᱡᱮ ᱜᱮᱞᱮ ᱯᱩᱡᱟᱹᱭᱟ ᱜᱟᱹᱰᱤ ᱠᱚ᱾ ᱥᱳ ᱡᱚᱛᱚ ᱜᱟᱹᱰᱤ ᱦᱮᱡ ᱥᱮᱴᱮᱨ ᱟᱠᱟᱱᱟ ᱱᱟᱦᱟᱜ ᱟᱨ ᱡᱚᱛᱚ ᱱᱟᱦᱟᱜ ᱵᱚᱸᱜᱟ ᱦᱩᱭᱩᱜᱼᱟ ᱜᱟᱯᱟ ᱜᱮ᱾ ᱛᱚ ᱱᱤᱛᱚᱜ ᱱᱚᱣᱟ ᱠᱚ ᱱᱟᱦᱟᱜ ᱡᱚᱜ ᱵᱟᱲᱟ ᱦᱩᱭᱩᱜᱼᱟ, ᱟᱨᱦᱚᱸ ᱪᱮᱛᱟᱱ ᱦᱚᱸ ᱵᱟᱹᱧ ᱡᱚᱜ ᱟᱠᱟᱫᱼᱟ, ᱚᱱᱟ ᱠᱚ ᱡᱚᱜ ᱵᱟᱲᱟ ᱦᱩᱭᱩᱜᱼᱟ᱾ ᱵᱮᱵᱤ, ᱪᱮᱫ ᱮᱢ ᱪᱤᱠᱟᱹᱭᱮᱫᱼᱟ? ଦେଖ କଣ? ଦେଖ। ଦେଖ କଣ ଏଟା? ପାରା କାନ୍ଦ। ପାରା କାନ୍ଦୁଛି? ହଁ। ଉତା। ଦେଖ, ସେ ଚିନି ଜାଣି। ଆରେ ଚେଣେ। ଓ। ଏ କୁଟି। କ୍ୟୁଟି? ଦେଖ, ଦେଖ। ଓ, ସତରେ ନି କ୍ୟୁଟି। କ୍ୟୁଟି। କ୍ୟୁଟି, କ୍ୟୁଟି ପାରା। ପାରା ନୁହେଁ ସେଟା, ସ୍ପାରୋ। ସ୍ପାରୋ ବି ନାଇଁ, ଏଇଟା କୋଉଟା କେଜାଣି? ସେ ମାନେ ଜଙ୍ଗଲରେ ଥାନ୍ତି ଛୋଟ ଛୋଟ। ଥାଉ, ଥାଉ, ମାମା, ଥାଉ। ସେ ଘର ଇଏରେ ରୁହନ୍ତି, ଘର ଛାତ ଉପରେ। ସେଟା ତ ସ୍ପାରୋ। ଏମାନେ ଜଙ୍ଗଲରେ। ଏ କାଲି ବିଲି। ହଁ? କାଲି ବିଲି? ଭୂତ? ᱦᱟᱴ, ᱠᱟᱞᱤ ᱵᱤᱞᱤ ᱠᱚ᱾ କଣ? ଛୋଟ। ସିଢ଼ି ଅଛି, ଦେଖୁନ। ଓ, ସେ ବ୍ଲାକ୍ କଲର୍‌ର। Cat, black colour cat. ᱡᱟ ᱟᱪᱷᱮ᱾ ᱛᱮ ᱟᱞᱚ ᱥᱮᱢ ᱫᱟᱹᱲᱟ, ᱢᱤᱫ ᱞᱮᱛᱟᱲ ᱜᱮ ᱫᱟᱹᱲᱮᱫ ᱫᱚ ᱱᱩᱭ ᱞᱮᱴᱠᱟ ᱢᱟ᱾ ᱦᱟᱯᱮ ᱱᱟᱦᱟᱜ ᱚᱠᱟᱨᱮ ᱪᱚ ᱱᱟᱜ ᱛᱤᱱ ᱠᱚᱨᱮ ᱪᱚᱝ ᱦᱤᱡᱩᱜ ᱟᱭ᱾ ᱫᱟᱫᱤ ᱵᱮᱱᱟᱣ ᱠᱟᱜᱼᱟᱭ᱾ ᱵᱮᱥ ᱵᱩᱡᱷᱟᱹᱜ ᱠᱟᱱᱟ? ᱮ ᱵᱮᱵᱤ, ᱠᱷᱟᱭᱵᱩ ᱠᱤ? ᱩᱱᱤ ᱫᱚ ᱩᱥᱟᱹᱫ ᱛᱮ ᱧᱮᱞ ᱫᱟᱲᱮᱭᱟᱭ ᱠᱟᱱᱟ ᱯᱮ, ᱱᱚᱰᱮ ᱨᱮᱰᱮᱫ ᱟᱠᱟᱱᱟᱭ᱾ ᱯᱤᱪᱠᱟᱨᱤ ᱫᱚᱨᱠᱟᱨ ᱛᱟᱠᱚ, ᱜᱟᱹᱰᱤ ᱫᱷᱩᱣᱟᱹ ᱦᱩᱭᱩᱜ ᱠᱟᱱᱟ ᱥᱮ ᱴᱷᱤᱠ? ᱦᱮᱸ, ᱧᱮᱞ ᱫᱟᱲᱮᱭᱟᱭ ᱠᱟᱱᱟ ᱯᱮ ᱯᱩᱨᱟᱹ ᱱᱩᱭ ᱫᱚ ᱚᱱᱟ ᱨᱮᱰᱮᱫ ᱨᱮ ᱩᱠᱩ ᱟᱠᱟᱱᱟ, ᱢᱟᱱᱮ ᱨᱟᱜᱮᱜᱼᱟᱭ ᱚᱸᱰᱮ ᱫᱩᱲᱩᱵ ᱠᱟᱛᱮ, "ᱤᱧ ᱪᱮᱫᱟᱜ ᱵᱟᱯᱮ ᱤᱢᱟᱹᱧ ᱠᱟᱱᱟ ᱚᱱᱟ ᱯᱤᱪᱠᱟᱨᱤ?" ᱚᱱᱟ ᱡᱟᱦᱟᱸ ᱦᱳᱞᱤ ᱨᱮᱠᱚ ᱮᱱᱮᱡᱼᱟ, ᱚᱱᱟ ᱯᱤᱪᱠᱟᱨᱤ ᱧᱟᱢ ᱠᱟᱱᱟ, ᱵᱟᱞᱮ ᱮᱢᱟᱭ ᱠᱟᱱᱟ, ᱛᱚ ᱚᱱᱟ ᱠᱷᱟᱹᱛᱤᱨ ᱚᱸᱰᱮ ᱨᱮᱰᱮᱫ ᱟᱠᱟᱱᱟ᱾ ᱟᱨ ᱱᱤᱛᱚᱜ ᱵᱟᱞᱮ ᱮᱢᱟᱭᱟ, ᱪᱮᱫᱟᱜ ᱥᱮ ᱧᱤᱫᱟᱹ ᱦᱚᱸ ᱧᱤᱫᱟᱹᱭᱮᱱ ᱜᱮᱭᱟ, ᱟᱹᱭᱩᱵ ᱮᱱᱟ, ᱟᱨ ᱩᱱᱤ ᱫᱚ ᱱᱤᱛᱚᱜ ᱞᱚᱦᱚᱫᱚᱜᱼᱟᱭ ᱱᱟᱦᱟᱜ ᱵᱟᱝᱠᱷᱟᱱ ᱫᱟᱜ ᱨᱮ᱾ ᱮᱠᱪᱩᱭᱮᱞᱤ ᱜᱟᱹᱰᱤ ᱥᱟᱯᱷᱟᱭᱮᱜᱼᱟᱭ ᱰᱟᱠᱛᱚᱨ ᱵᱟᱹᱵᱩ ᱛᱟᱞᱮ ᱚᱱᱛᱮ ᱨᱮ, ᱮᱱᱠᱷᱟᱱ ᱫᱚ ᱚᱱᱟᱨᱮ ᱮᱱᱮᱡ ᱡᱚᱝᱟᱭ, ᱚᱱᱟ ᱠᱷᱟᱹᱛᱤᱨ᱾ ᱟᱨ ᱚᱰᱚᱠᱮᱱᱟᱭ, ᱚᱵᱟᱜ ᱚᱵᱟᱜ ᱛᱮ ᱚᱰᱚᱠᱮᱱᱟᱭ᱾ ଏବେ ତା ଦିଦିର କଲର୍ ଲୁଚି ଲୁଚି ଆଣିଛୁ ନା ବେଟା? ହେଁ? ଆହୁରି ଯଦି ଦେଖିଛି ଯଦି ଦିଦି, ବାଡ଼େଇବ, ଭାଙ୍ଗିବୁନି ତାର, ହେଲା? ପାପା ଦିଦିକୁ ଡାକିବ? No. Okay, okay, ଡାକିବନି, ଡାକିବନି, ଡାକିବନି ବେଟା। ᱮᱢᱟᱫ ᱢᱮᱭᱟ ᱱᱟ᱾ ᱵᱷᱟᱝᱜᱤᱵᱚ ᱮᱵᱮ ᱯᱮᱱᱥᱤᱞ᱾ ᱳᱠᱮ, ଡାକିବନି। ᱱᱚᱰᱮ ᱱᱤᱛᱚᱝ ᱵᱮᱵᱤ ᱵᱮᱱᱟᱣᱮᱫ ᱟᱭ᱾ ᱳ, ᱚᱱᱟ ᱪᱤᱛᱨᱚ ᱨᱮ ᱥᱮᱱᱰᱮᱞ ᱮᱢ ᱦᱚᱨᱚᱜ ᱮ ᱠᱟᱱᱟ? ᱚᱱᱟ ᱥᱮᱱᱰᱮᱞ ᱚᱸᱰᱮ ᱞᱟᱜᱟᱣ ᱠᱟᱛᱮ ᱱᱚᱰᱮ ᱵᱮᱱᱟᱣᱮᱫ ᱠᱟᱱᱟ᱾ ᱱᱟᱭᱤᱥ ᱥᱮᱱᱰᱮᱞ, ᱱᱟᱭᱤᱥ᱾ ପାପା। ଏଇଟା ହେଉଛି ପାପା? ହଁ। ᱳᱠᱮ, ᱳᱠᱮ, ଦେଖେଇଲୁ, ᱯᱷᱟᱭᱱᱮᱞ ᱫᱮᱠᱷᱮᱭ ᱪᱮᱫ ᱞᱮᱠᱟ ᱵᱮᱱᱟᱣᱮᱫᱼᱟ ᱱᱟᱦᱟᱜ ᱯᱷᱟᱭᱱᱮᱞ᱾ ᱱᱚᱜᱼᱚᱭ ᱱᱚᱝᱠᱟᱢ ᱧᱮᱞᱚᱜᱼᱟ ᱨᱤᱭᱮᱞ ᱛᱮᱫᱚ, ᱵᱟᱲᱟᱭᱟᱢ ᱪᱮ ᱵᱟᱝᱟ? Very good, very good, very good, very good. ᱱᱚᱝᱠᱟ ᱜᱮᱢ ᱧᱮᱞᱚᱜᱼᱟ᱾ Okay, okay, okay. Very nice, very nice. ᱪᱮᱫ ᱞᱮᱠᱟ ᱧᱮᱞᱚᱜᱼᱟ ᱢᱟᱢᱟ ᱢᱟᱥᱮ? ᱨᱤᱭᱮᱞ ᱨᱮ ᱪᱮᱫ ᱞᱮᱠᱟ ᱧᱮᱞᱚᱜᱼᱟ? ᱠᱮᱴ ᱞᱮᱠᱟ ᱧᱮᱞᱚᱜᱼᱟ ᱤᱧ? ᱫᱟᱴ ᱢᱟᱥᱮ᱾ ᱱᱚᱣᱟ ᱫᱚ ᱮᱠ ᱮᱭᱟᱨ ᱵᱮᱞᱴ ᱞᱟᱜᱟᱣ᱾ ᱱᱤᱛᱚᱜ ᱫᱚ ᱦᱚᱯᱚᱱ ᱵᱤᱴᱤ ᱠᱚᱞᱟᱨ ᱵᱟᱲᱟ ᱦᱩᱭ ᱠᱮᱜᱼᱟ ᱟᱨ ᱞᱟᱛᱟᱨ ᱥᱮᱫ ᱟᱬᱜᱚᱭᱮᱱᱟᱞᱮ᱾ ᱟᱨ ᱱᱤᱛᱚᱜ ᱫᱚ ᱵᱟᱵᱟ ᱟᱨ ᱟᱭᱳ ᱛᱟᱹᱠᱤᱱ ᱱᱟᱜ ᱥᱟᱹᱲᱤ ᱠᱚ ᱮᱢᱟ ᱠᱤᱱ ᱠᱟᱱᱟ᱾ ᱵᱟᱵᱟ ᱫᱚ ᱥᱟᱨᱴ ᱠᱚ, ᱠᱩᱨᱛᱟ ᱠᱚ᱾ ᱥᱳ ᱤᱧ ᱛᱟᱦᱮᱱ ᱚᱰᱚᱠ ᱠᱮᱜᱼᱟᱹᱧ, ᱛᱟᱨᱯᱚᱨᱮ ᱢᱮᱱᱮᱜᱼᱟ, "ᱢᱟᱢᱟ, ᱤᱧ ᱮᱢᱟ ᱠᱤᱱᱟᱹᱧ᱾" ᱛᱚ ᱩᱱᱤ ᱜᱮ ᱧᱮᱞ ᱫᱟᱲᱮᱭᱟᱭ ᱠᱟᱱᱟ ᱯᱮ, ᱱᱚᱰᱮ ᱮᱢᱚᱜ ᱠᱟᱱᱟᱭ ᱥᱟᱨᱴ, ᱵᱟᱵᱟ ᱮᱢᱟᱫᱮᱭᱟ ᱱᱟᱦᱟᱜ ᱮ᱾ ᱟᱨ ᱱᱚᱰᱮ ᱮᱠᱪᱩᱭᱮᱞᱤ ᱵᱟᱝᱟ, ᱥᱟᱨᱴ ᱫᱚ ᱵᱟᱝ, ᱠᱩᱨᱛᱟ ᱠᱟᱱᱟ᱾ ᱛᱚ ᱠᱤᱨᱤᱧ ᱡᱚᱠᱷᱚᱱ ᱫᱚ ᱩᱱᱟᱹᱜ ᱵᱟᱹᱞᱤᱧ ᱧᱮᱞ ᱞᱟᱜᱼᱟ ᱛᱟᱦᱮᱸ ᱫᱚ᱾ ᱛᱟᱨᱯᱚᱨᱮ ᱢᱟᱱᱮ ᱰᱚᱨᱤ ᱫᱚ ᱮᱢ ᱞᱟᱫ ᱜᱮᱭᱟ ᱛᱟᱦᱮᱸ ᱫᱚ, ᱟᱨ ᱚᱱᱟ ᱨᱮᱱᱟᱝ ᱯᱮᱱᱴ ᱫᱚ ᱵᱟᱭ ᱮᱢ ᱞᱟᱜᱼᱟ᱾ ᱥᱳ ᱟᱹᱞᱤᱧ ᱦᱮᱡ ᱠᱟᱛᱮ ᱱᱚᱰᱮ ᱞᱤᱧ ᱢᱮᱱᱮᱫᱼᱟ, ᱪᱮᱫᱟᱜ ᱱᱚᱣᱟ ᱰᱚᱨᱤ ᱠᱷᱟᱱ ᱫᱚ ᱮᱢ ᱟᱠᱟᱫᱼᱟ ᱟᱨ ᱯᱮᱱᱴ ᱠᱷᱟᱱ ᱫᱚ ᱵᱟᱭ ᱮᱢ ᱟᱠᱟᱫᱼᱟ? ᱥᱳ ᱚᱱᱟᱜᱮ ᱛᱟᱦᱮᱸ ᱱᱚᱰᱮ ᱞᱮ ᱧᱮᱞᱮᱜᱼᱟ᱾ ᱛᱚ ᱛᱮᱦᱮᱧᱟᱜ ᱵᱞᱚᱜ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱠᱟᱛᱮ ᱞᱟᱹᱭ ᱯᱮ᱾ ᱟᱨ ᱚᱠᱚᱭ ᱠᱚ ᱟᱹᱞᱤᱧᱟᱜ ᱪᱮᱱᱮᱞ ᱨᱮᱯᱮ ᱱᱟᱣᱟ ᱜᱮᱭᱟ, ᱥᱳ ᱥᱟᱵᱥᱠᱨᱟᱭᱤᱵ ᱛᱟᱨᱟ ᱠᱟᱜ ᱯᱮ᱾ ᱢᱟ ᱛᱚᱵᱮ ᱡᱚᱛᱚ ᱠᱚᱜᱮ ᱵᱟᱭ ᱵᱟᱭ, ᱡᱚᱦᱟᱨ ᱜᱮ᱾